ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱟᱨ ᱚᱠᱟ ᱱᱤᱛᱚᱜ ᱪᱟᱞᱟᱜ ᱠᱟᱱᱟ ᱡᱟᱛᱨᱟ, ᱰᱨᱟᱢᱟ, ᱱᱟᱭᱤᱴ ᱯᱨᱳᱜᱨᱟᱢ, ᱟᱭᱢᱟ ᱞᱮᱠᱟᱱ ᱦᱟᱺᱰᱤ ᱯᱟᱹᱣᱨᱟᱹ ᱵᱚᱱᱫ ᱨᱮᱱᱟᱜ ᱥᱩᱨᱮᱥ ᱢᱩᱨᱢᱩ ᱚᱠᱟᱭ ᱢᱮᱱ ᱠᱟᱫᱟ ᱡᱮ ᱵᱚᱞᱮ ᱯᱩᱨᱟᱹ ᱱᱚᱣᱟ ᱥᱟᱱᱛᱟᱞ ᱯᱟᱨᱜᱟᱱᱟ ᱨᱮ ᱱᱚᱣᱟ ᱠᱚ ᱵᱚᱱᱫᱚᱜ ᱡᱟᱹᱨᱩᱲ ᱠᱟᱱᱟ᱾ ᱱᱚᱣᱟ ᱤᱭᱟᱹᱛᱮ ᱟᱵᱚ ᱠᱚᱨᱮᱱ ᱠᱩᱲᱤ ᱠᱚᱲᱟ ᱠᱚ ᱵᱟᱹᱲᱤᱡᱚᱜ ᱠᱟᱱᱟ᱾ ᱚᱱᱟ ᱛᱚᱵᱮ ᱢᱤᱫ ᱵᱚᱭᱦᱟᱭ ᱚᱞ ᱠᱟᱛᱮ ᱮᱢ ᱠᱟᱣᱫᱤᱧᱟ᱾ ᱤᱥᱠᱮ ᱵᱟᱫ ᱧᱩ ᱪᱤᱠᱟ ᱞᱮᱠᱟᱛᱮ ᱥᱚᱢᱟᱡᱽ ᱨᱮᱵᱚᱱ ᱠᱚᱢᱟ? ᱟᱨ ᱱᱚᱣᱟ ᱫᱚ ᱧᱮᱞ ᱢᱮ, ᱵᱚᱞ ᱜᱟᱛᱮᱜ ᱵᱚᱱ ᱫᱟᱬᱟᱱ ᱠᱟᱱᱟ, ᱢᱮᱞᱟ ᱴᱷᱮᱞᱟ ᱵᱚᱱ ᱫᱟᱬᱟᱱ ᱠᱟᱱᱟ, ᱚᱱᱠᱟᱱ ᱠᱚᱲᱟ ᱥᱟᱶ ᱛᱮᱵᱚᱱ ᱜᱟᱛᱮᱜ ᱠᱟᱱᱟ ᱡᱮ ᱟᱵᱚ ᱦᱚᱸ ᱥᱚᱝᱜᱚᱛᱤ ᱪᱮᱫ ᱞᱮᱠᱟ ᱛᱟᱦᱮᱱᱟ, ᱛᱚ ᱚᱱᱠᱟ ᱜᱮ ᱟᱵᱚ ᱦᱚᱸᱵᱚᱱ ᱪᱮᱫᱟ᱾ ᱛᱚ ᱜᱟᱛᱮ ᱪᱮᱫ ᱞᱮᱠᱟᱱ ᱠᱚ ᱛᱟᱦᱮᱱᱟ, ᱚᱱᱠᱟ ᱜᱮ ᱟᱵᱚ ᱦᱚᱸᱵᱚᱱ ᱪᱮᱫᱟ᱾ ᱚᱱᱟ ᱤᱭᱟᱹᱛᱮ ᱢᱚᱡᱽ ᱜᱟᱛᱮ ᱵᱚᱱ ᱵᱟᱪᱷᱟᱣ ᱠᱚᱢᱟ ᱟᱨ ᱢᱚᱡᱽ ᱰᱟᱦᱟᱨ ᱛᱮᱵᱚᱱ ᱪᱟᱞᱟᱜ ᱢᱟ᱾ ᱟᱨ ᱫᱚᱥᱟᱨ ᱠᱟᱛᱷᱟ ᱯᱷᱤᱨ ᱟᱨᱦᱚᱸᱭ ᱠᱚᱢᱮᱱᱴ ᱞᱮᱫᱟ, ᱯᱨᱚᱫᱤᱯ ᱵᱚᱭᱦᱟ, ᱪᱮᱫ ᱟᱢ ᱮᱢ ᱞᱟᱹᱭ ᱫᱟᱲᱮᱭᱟᱜᱼᱟ ᱥᱚᱨᱮᱥ ᱢᱩᱨᱢᱩᱣᱟᱜ ᱵᱤᱪᱟᱨ ᱫᱷᱟᱨᱟ ᱪᱮᱫ ᱠᱟᱱᱟ? ᱩᱱᱤᱭᱟᱜ ᱵᱤᱪᱟᱨ ᱫᱷᱟᱨᱟ ᱫᱚ ᱦᱟᱺᱰᱤ ᱯᱟᱹᱣᱨᱟᱹ ᱠᱷᱚᱱ ᱪᱮᱫ ᱞᱮᱠᱟ ᱢᱟᱲᱟᱝ ᱨᱮᱵᱚᱱ ᱥᱟᱦᱟᱲᱚᱜᱼᱟ, ᱟᱨ ᱦᱟᱺᱰᱤ ᱯᱟᱹᱣᱨᱟᱹ ᱠᱷᱚᱱ ᱵᱚᱱ ᱥᱟᱦᱟ ᱞᱮᱱᱠᱷᱟᱱ ᱟᱵᱚ ᱡᱚᱛᱚᱣᱟᱜ ᱨᱮᱵᱚᱱ ᱞᱟᱦᱟ ᱫᱟᱲᱮᱭᱟᱜᱼᱟ᱾ ᱟᱨ ᱩᱱᱤᱭᱟᱜ ᱵᱤᱪᱟᱨ ᱫᱷᱟᱨᱟ ᱫᱚ ᱱᱤᱭᱟᱹ ᱠᱟᱱ ᱜᱮᱭᱟ ᱡᱮ ᱡᱚᱞ ᱡᱚᱝᱜᱚᱞ ᱡᱚᱢᱤᱱ ᱟᱨ ᱥᱟᱱᱟᱢᱟᱜ ᱦᱚᱠ ᱚᱫᱷᱤᱠᱟᱨ ᱟᱵᱚ ᱵᱚᱱ ᱯᱟᱦᱪᱟᱱ ᱢᱟ ᱟᱨ ᱥᱮᱵᱚᱱ ᱵᱟᱲᱟᱭ ᱧᱟᱢ ᱢᱟ᱾ ᱩᱱᱤᱭᱟᱜ ᱵᱤᱪᱟᱨ ᱫᱷᱟᱨᱟ ᱫᱚ ᱱᱤᱭᱟᱹ ᱠᱟᱱ ᱛᱟᱭ ᱜᱮᱭᱟ᱾ ᱟᱨ ᱡᱮᱢᱚᱱ ᱟᱵᱚᱣᱟᱜ ᱥᱟᱱᱛᱟᱞ ᱥᱚᱢᱟᱡᱽ ᱢᱚᱡᱽ ᱞᱮᱠᱟᱛᱮ ᱨᱟᱹᱠᱷᱤ ᱡᱚᱜᱟᱣ ᱛᱟᱦᱮᱱ ᱢᱟ᱾ ᱯᱷᱤᱨ ᱛᱮᱥᱟᱨ ᱠᱚᱢᱮᱱᱴ ᱦᱩᱭᱩᱜ ᱠᱟᱱᱟ, ᱫᱟᱫᱟ ᱟᱢᱟᱜ ᱞᱟᱹᱭ ᱞᱮᱠᱟᱛᱮ ᱛᱚᱵᱮ ᱱᱤᱛ ᱚᱠᱟ ᱥᱟᱱᱛᱟᱞ ᱥᱚᱢᱟᱡᱽ ᱛᱟᱭᱱᱚᱢ ᱟᱠᱟᱱ, ᱚᱱᱟ ᱨᱮᱱᱟᱜ ᱠᱟᱨᱚᱱ ᱫᱚ ᱱᱚᱣᱟ ᱠᱚ ᱠᱟᱱ ᱜᱮᱭᱟ? ᱟᱨ ᱚᱠᱟ ᱥᱟᱹᱨᱤᱜᱮ ᱚᱠᱟ ᱱᱤᱛᱚᱜ ᱥᱟᱱᱛᱟᱞ ᱥᱚᱢᱟᱡᱽ ᱛᱟᱭᱚᱢ ᱟᱠᱟᱱ ᱟᱨ ᱱᱤᱱᱟᱹᱜ ᱦᱟᱹᱵᱤᱡ ᱢᱮᱱᱟᱜ ᱵᱚᱱᱟ, 25 ᱥᱟᱞ ᱦᱩᱭᱱᱟ ᱡᱷᱟᱲᱠᱷᱚᱸᱰ ᱵᱤᱦᱟᱨ ᱠᱷᱚᱱ ᱵᱚᱫᱚᱞ ᱠᱟᱛᱮ ᱥᱮ ᱵᱤᱦᱟᱨ ᱠᱷᱚᱱ ᱟᱞᱟᱜᱽ ᱠᱟᱛᱮ, ᱢᱮᱱᱠᱷᱟᱱ ᱟᱵᱚ ᱡᱟᱦᱟᱸ ᱜᱮ ᱡᱟᱦᱟᱸ ᱵᱚᱱ ᱛᱟᱦᱮᱸ ᱠᱟᱱᱟ ᱛᱟᱦᱟᱸ ᱨᱮᱜᱮ ᱢᱮᱱᱟᱜ ᱵᱚᱱᱟ᱾ ᱛᱷᱚᱲᱟ ᱜᱟᱱ ᱵᱚᱱ ᱰᱮᱵᱷᱞᱚᱯ ᱠᱟᱱᱟ, ᱢᱮᱱᱠᱷᱟᱱ ᱚᱠᱟ ᱰᱮᱵᱷᱞᱚᱯ ᱨᱮᱱᱟᱜ ᱛᱟᱦᱮᱸ ᱠᱟᱱᱟ ᱥᱮ ᱟᱹᱫᱤᱵᱟᱹᱥᱤ ᱚᱠᱟ ᱞᱟᱦᱟ ᱨᱮᱱᱟᱜ ᱛᱟᱦᱮᱸ ᱠᱟᱱᱟ, ᱚᱱᱟ ᱱᱤᱛ ᱦᱟᱹᱵᱤᱡ ᱵᱟᱝ ᱦᱩᱭ ᱠᱟᱣᱫᱟ ᱥᱮ ᱵᱟᱝ ᱦᱩᱭ ᱫᱟᱲᱮ ᱠᱟᱣᱫᱟ᱾ ᱚᱱᱟ ᱤᱭᱟᱹᱛᱮ ᱱᱚᱣᱟ ᱨᱮᱱᱟᱜ ᱢᱟᱨᱟᱝ ᱠᱟᱨᱚᱱ ᱫᱚ ᱯᱷᱩᱴᱵᱚᱞ ᱜᱟᱛᱮ, ᱡᱟᱛᱨᱟ ᱯᱨᱳᱜᱨᱟᱢ, ᱱᱟᱭᱤᱴ ᱥᱳ ᱥᱮ ᱱᱚᱣᱟ ᱵᱚᱞ ᱜᱟᱛᱮ ᱮᱱᱮᱡ ᱠᱚ ᱠᱷᱟᱹᱛᱤᱨ ᱛᱮᱜᱮ ᱠᱟᱱᱟ᱾ ᱟᱨ ᱢᱟᱲᱟᱝ ᱡᱟᱫᱟᱛᱟᱨ ᱢᱟ ᱦᱟᱺᱰᱤ ᱧᱩ ᱠᱷᱟᱹᱛᱤᱨ ᱛᱮ᱾ ᱚᱱᱟ ᱤᱭᱟᱹᱛᱮ ᱭᱟᱱᱤ ᱠᱤ ᱯᱟᱲᱦᱟᱜ ᱞᱟᱭᱤᱱ ᱠᱷᱚᱱ ᱦᱚᱸ ᱚᱱᱠᱟᱱ ᱥᱚᱝᱜᱚᱛᱤ ᱥᱟᱶ ᱵᱚᱱ ᱜᱟᱛᱮᱜ ᱠᱟᱱᱟ ᱡᱮ ᱫᱷᱤᱨᱮ ᱫᱷᱤᱨᱮ ᱟᱵᱚ ᱦᱚᱸ ᱧᱩ ᱵᱚᱱ ᱪᱮᱫᱟ ᱟᱨ ᱵᱟᱹᱲᱤᱡ ᱰᱟᱦᱟᱨ ᱛᱮᱵᱚᱱ ᱪᱟᱞᱟᱜ ᱠᱟᱱᱟ᱾ ᱟᱨ ᱟᱵᱚ ᱯᱷᱟᱨᱡᱽ ᱛᱟᱦᱮᱸ ᱠᱟᱱᱟ, ᱚᱱᱟ ᱦᱚᱸᱵᱚᱱ ᱵᱟᱵᱚᱱ ᱱᱤᱵᱷᱟᱣ ᱫᱟᱲᱮᱭᱟᱜ ᱠᱟᱱᱟ ᱟᱨ ᱚᱱᱟ ᱰᱟᱦᱟᱨ ᱠᱷᱚᱱ ᱵᱚᱱ ᱥᱟᱦᱟᱲᱚᱜ ᱠᱟᱱᱟ᱾ ᱪੌᱛᱷᱟ ᱠᱚᱥᱪᱮᱱ ᱠᱟᱱᱟ, ᱫᱟᱫᱟ ᱚᱠᱟ ᱥᱟᱱᱛᱷᱟᱞᱤ ᱤᱱᱰᱟᱥᱴᱨᱤ ᱨᱮᱱ ᱵᱟᱨᱭᱟ ᱦᱤᱨᱳ ᱠᱩᱱᱟᱞ ᱵᱟᱥᱠᱮ ᱟᱨ ᱯᱨᱮᱢ ᱢᱟᱨᱟᱱᱰᱤ ᱠᱤᱱ ᱢᱮᱱᱮᱫ ᱠᱟᱱ, ᱩᱱᱠᱤᱱᱟᱜ ᱠᱟᱛᱷᱟ ᱛᱤᱱᱟᱹᱜ ᱦᱟᱹᱵᱤᱡ ᱥᱟᱹᱦᱤ ᱢᱮᱛᱟᱜ ᱠᱟᱱᱟ? ᱛᱚ ᱚᱠᱟ ᱠᱩᱱᱟᱞ ᱵᱟᱥᱠᱮ, ᱱᱩᱭ ᱫᱚ ᱢᱤᱫᱴᱟᱝ ᱥᱟᱱᱛᱟᱞᱤ ᱤᱱᱰᱟᱥᱴᱨᱤ ᱨᱮᱱ ᱦᱤᱨᱳ ᱠᱟᱱᱟᱭ, ᱢᱮᱱᱠᱷᱟᱱ ᱚᱠᱟ ᱦᱤᱨᱳ ᱨᱮᱱᱟᱜ ᱨᱳᱞ ᱚᱠᱟ ᱟᱫᱟ ᱡᱟᱹᱨᱩᱲ ᱛᱟᱦᱮᱸ ᱠᱟᱱ ᱛᱟᱭᱟ, ᱢᱮᱱᱠᱷᱟᱱ ᱚᱱᱟ ᱫᱚ ᱵᱟᱭ ᱱᱤᱵᱷᱟᱣ ᱠᱟᱫᱟ ᱱᱤᱛ ᱦᱟᱹᱵᱤᱡ᱾ ᱟᱨ ᱱᱩᱭᱮ ᱢᱮᱱᱫᱟ ᱟᱹᱰᱤ ᱢᱚᱡᱽ ᱜᱮᱭᱟ ᱱᱚᱣᱟ ᱥᱟᱱᱛᱟᱞᱤ ᱤᱱᱰᱟᱥᱴᱨᱤ ᱟᱨ ᱡᱟᱛᱨᱟ ᱯᱨᱳᱜᱨᱟᱢ ᱠᱚᱫᱚ ᱟᱹᱰᱤ ᱢᱚᱡᱽ ᱜᱮᱭᱟ, ᱢᱮᱱᱠᱷᱟᱱ ᱤᱧᱟᱹᱜ ᱱᱚᱡᱚᱨ ᱞᱮᱠᱟᱛᱮ ᱱᱚᱣᱟ ᱫᱚ ᱟᱹᱰᱤ ᱵᱟᱹᱲᱤᱡ ᱜᱮᱭᱟ᱾ ᱪᱮᱫᱟᱜ ᱥᱮ ᱵᱚᱞ ᱜᱟᱛᱮᱜ ᱨᱮᱱᱟᱜ ᱩᱫᱟᱦᱚᱨᱚᱱ ᱤᱧ ᱞᱟᱹᱭᱟᱫ ᱯᱮᱭᱟ᱾ ᱟᱨ ᱱᱟᱭᱤᱴ ᱥᱳ ᱫᱚ ᱱᱚᱝᱠᱟ ᱞᱮᱠᱟᱛᱮ ᱵᱟᱹᱲᱤᱡ ᱫᱚ ᱜᱷᱚᱴᱚᱱᱟᱜ ᱠᱟᱱᱟ ᱡᱮ ᱢᱮᱞᱟ ᱧᱩᱛᱩᱢ ᱛᱮ ᱟᱵᱚ ᱠᱚᱨᱮᱱ ᱠᱩᱲᱤ ᱠᱚᱲᱟ ᱵᱟᱠᱚ ᱵᱩᱡᱷᱟᱹᱣᱮᱫ ᱛᱟᱵᱚᱱᱟ᱾ ᱟᱨ ᱛᱚ ᱢᱮᱞᱟ ᱴᱷᱮᱞᱟ ᱧᱮᱞᱛᱮ ᱦᱟᱹᱱᱤ ᱥᱟᱶ ᱪᱟᱞᱟᱜ ᱢᱮᱱᱛᱮ, ᱫᱤᱫᱤ ᱥᱟᱶ ᱤᱧ ᱪᱟᱞᱟᱜᱼᱟ, ᱛᱮᱧᱟᱝ ᱥᱟᱶ ᱤᱧ ᱪᱟᱞᱟᱜᱼᱟ, ᱚᱱᱟ ᱠᱷᱟᱹᱛᱤᱨ ᱛᱮᱠᱚ ᱪᱟᱞᱟᱜ ᱠᱟᱱᱟ᱾ ᱟᱨ ᱛᱟᱭᱚᱢ ᱛᱮ ᱢᱮᱞᱟ ᱨᱮ ᱴᱷᱮᱞᱟ ᱨᱮ ᱪᱮᱫ ᱦᱩᱭᱩᱜ ᱠᱟᱱᱟ ᱚᱱᱟ ᱩᱱᱠᱩ ᱦᱚᱸ ᱵᱟᱠᱚ ᱵᱩᱡᱽ ᱫᱟᱲᱮᱭᱟᱜ ᱠᱟᱱᱟ, ᱛᱤᱨᱮ ᱵᱤᱛᱟᱹᱜ ᱠᱟᱱᱟ ᱩᱱᱠᱩ ᱥᱟᱶᱛᱮ᱾ ᱛᱚᱵᱮ ᱥᱟᱱᱟᱢ ᱦᱚᱲ ᱠᱚ ᱵᱩᱡᱽ ᱫᱟ ᱡᱮ ᱵᱚᱞᱮ ᱱᱚᱝᱠᱟ ᱦᱩᱭᱱᱟ, ᱦᱟᱱᱠᱟ ᱦᱩᱭᱱᱟ᱾ ᱟᱫᱚ ᱩᱱ ᱡᱚᱠᱷᱮᱡ ᱨᱟᱜ ᱦᱚᱢᱚᱨ ᱠᱟᱛᱮ ᱪᱮᱫ ᱯᱷᱟᱭᱫᱟ ᱜᱮ ᱵᱟᱹᱱᱩᱜᱼᱟ᱾ ᱪᱮᱫᱟᱜ ᱤᱧ ᱢᱮᱞᱟ ᱴᱷᱮᱞᱟ ᱨᱮ ᱤᱧ ᱦᱚᱸᱧ ᱫᱟᱬᱟ ᱞᱟᱜᱟᱣ ᱠᱟᱫᱟ ᱟᱨᱤᱧ ᱧᱮᱞ ᱠᱟᱫᱟ ᱡᱮ ᱢᱤᱫᱴᱟᱝ ᱵᱟᱨᱭᱟ, ᱢᱤᱫᱴᱟᱝ ᱜᱷᱟᱨᱚᱸᱡᱽ ᱨᱮ ᱟᱞᱮ ᱥᱮᱫ ᱨᱮ ᱢᱮᱞᱟ ᱦᱩᱭ ᱞᱮᱱᱟ᱾ ᱛᱚ ᱚᱱᱟ ᱢᱮᱞᱟ ᱨᱮ ᱵᱚᱭᱦᱟ ᱜᱮᱠᱚ ᱪᱟᱞᱟᱣ ᱟᱠᱟᱱ ᱛᱟᱦᱮᱱᱟ ᱟᱨ ᱩᱱᱤ ᱠᱩᱲᱤ ᱡᱟᱶᱟᱭ ᱜᱮ ᱪᱟᱞᱟᱣ ᱟᱠᱟᱱ ᱛᱟᱦᱮᱱᱟ᱾ ᱛᱚ ᱩᱱᱤ ᱠᱩᱲᱤ ᱠᱩᱞᱤ ᱠᱮᱫᱮᱭᱟ ᱢᱤᱫᱴᱟᱝ ᱠᱚᱲᱟ, ᱛᱚ ᱩᱱᱤ ᱠᱩᱲᱤ ᱵᱟᱭ ᱨᱚᱲ ᱞᱮᱫᱟ, ᱪᱮᱫᱟᱜ ᱥᱮ ᱟᱡ ᱡᱟᱶᱟᱭ ᱢᱮᱱᱟᱭᱟ ᱟᱨ ᱟᱡ ᱫᱟᱫᱟ ᱛᱟᱠᱚ ᱢᱮᱱᱟᱜ ᱠᱚᱣᱟ᱾ ᱛᱚᱵᱮ ᱩᱱᱤ ᱪᱮᱫ ᱮ ᱪᱤᱠᱟ ᱠᱮᱫᱟ? ᱩᱱᱤ ᱠᱚᱲᱟ ᱟᱹᱰᱤ ᱵᱟᱹᱲᱤᱡ ᱥᱚᱵᱫ ᱮ ᱢᱮᱛᱟ ᱫᱮᱭᱟ᱾ ᱟᱹᱰᱤ ᱵᱟᱹᱲᱤᱡ ᱥᱚᱵᱫ ᱮ ᱢᱮᱛᱟ ᱫᱮ ᱠᱷᱟᱡ ᱫᱚ, ᱛᱚ ᱟᱡ ᱫᱟᱫᱟᱭ ᱟᱸᱡᱚᱢ ᱠᱮᱫᱟ, ᱠᱩᱲᱤᱭᱟᱜ ᱫᱟᱫᱟ ᱥᱮ ᱟᱡ ᱡᱟᱶᱟᱭ ᱦᱚᱸ ᱛᱟᱦᱮᱸ ᱠᱟᱱᱟ᱾ ᱛᱚ ᱨᱟᱸᱜᱟᱣ ᱵᱟᱠᱚ ᱥᱟᱢᱵᱲᱟᱣ ᱞᱮᱫᱟ, ᱩᱱᱤ ᱠᱚ ᱫᱮ ᱫᱟᱱᱟ ᱫᱟᱱ ᱜᱚᱫ ᱵᱟᱲᱟ ᱠᱮᱫᱮᱭᱟ ᱟᱨ ᱯᱷᱟᱭᱥᱟᱞᱟ ᱵᱟᱲᱟᱭᱮᱱᱟ, ᱞᱟᱜᱟ ᱞᱟᱜᱟ ᱠᱮᱫᱮᱭᱟᱠᱚ ᱟᱨ ᱩᱱᱤ ᱫᱚ ᱫᱟᱹᱲ ᱠᱮᱫᱟ ᱛᱟᱭᱚᱢ ᱛᱮᱫᱚ᱾ ᱛᱚᱵᱮ ᱱᱚᱣᱟ ᱚᱠᱟ ᱥᱚᱨᱮᱥ ᱢᱩᱨᱢᱩᱣᱟᱜ ᱵᱤᱪᱟᱨ ᱫᱷᱟᱨᱟ, ᱩᱱᱤᱭᱟᱜ ᱫᱚ ᱱᱚᱝᱠᱟ ᱞᱮᱠᱟ ᱠᱟᱱᱟ ᱡᱮ ᱱᱚᱣᱟ ᱞᱟᱹᱲᱦᱟᱹᱭ ᱟᱹᱫᱤᱵᱟᱹᱥᱤ ᱠᱚ ᱵᱟᱧᱪᱟᱣ ᱨᱮᱱᱟᱜ ᱞᱟᱹᱲᱦᱟᱹᱭ ᱠᱟᱱᱟ᱾ ᱯᱟᱹᱦᱤᱞ, ᱱᱚᱣᱟ ᱞᱟᱹᱲᱦᱟᱹᱭ ᱟᱹᱫᱤᱵᱟᱹᱥᱤ ᱠᱚᱣᱟᱜ ᱡᱚᱞ ᱡᱚᱝᱜᱚᱞ, ᱡᱟᱢᱤᱱ, ᱵᱷᱟᱥᱟ, ᱥᱚᱝᱥᱠᱨᱤᱛᱤ, ᱤᱡᱽᱡᱚᱛ, ᱟᱵᱟᱫᱤ, ᱡᱟᱹᱛᱤ, ᱫᱷᱚᱨᱢ ᱟᱨ ᱥᱚᱝᱵᱤᱫᱷᱟᱱᱤᱠ ᱦᱚᱠ ᱚᱫᱷᱤᱠᱟᱨ ᱵᱟᱧᱪᱟᱣ ᱨᱮᱱᱟᱜ ᱞᱟᱹᱲᱦᱟᱹᱭ ᱠᱟᱱᱟ᱾ ᱱᱚᱣᱟ ᱞᱟᱹᱲᱦᱟᱹᱭ ᱟᱹᱫᱤᱵᱟᱹᱥᱤ ᱥᱟᱱᱛᱟᱞ ᱥᱚᱢᱟᱡᱽ ᱨᱮ ᱧᱩ ᱦᱟᱺᱰᱤ, ᱧᱩ ᱯᱟᱹᱣᱨᱟᱹ ᱠᱷᱚᱱ ᱥᱟᱦᱟᱲᱚᱜ ᱨᱮᱱᱟᱜ ᱞᱟᱹᱲᱦᱟᱹᱭ ᱠᱟᱱᱟ᱾ ᱱᱚᱣᱟ ᱞᱟᱹᱲᱦᱟᱹᱭ ᱟᱹᱫᱤᱵᱟᱹᱥᱤ ᱠᱚᱨᱮᱱ ᱵᱚᱭᱦᱟ ᱢᱤᱥᱨᱟ, ᱢᱟᱹᱭ ᱵᱤᱴᱤ ᱛᱟᱠᱚ ᱥᱟᱶᱛᱮ ᱦᱩᱭᱩᱜ ᱠᱟᱱ ᱱᱟᱦᱟᱪᱟᱨ ᱠᱷᱚᱱ ᱢᱩᱠᱛᱤ ᱧᱟᱢ ᱞᱟᱹᱜᱤᱫ ᱞᱟᱹᱲᱦᱟᱹᱭ ᱠᱟᱱᱟ᱾ ᱟᱹᱫᱤᱵᱟᱹᱥᱤ ᱨᱤᱞᱟᱹᱢᱟᱞᱟ ᱥᱟᱱᱛᱟᱞ ᱥᱚᱢᱟᱡᱽ ᱨᱮ ᱢᱟᱛᱟᱞ ᱪᱷᱟᱹᱯᱨᱤ ᱥᱚᱢᱟᱡᱽ ᱵᱚᱫᱚᱞ ᱞᱟᱹᱜᱤᱫ ᱞᱟᱹᱲᱦᱟᱹᱭ ᱠᱟᱱᱟ᱾ ᱥᱟᱰᱭᱚᱱᱛᱨᱚ, ᱟᱵᱚ ᱟᱹᱫᱤᱵᱟᱹᱥᱤ ᱪᱮᱛᱟᱱ ᱨᱮ ᱪᱮᱫ ᱞᱮᱠᱟ ᱥᱚᱨᱠᱟᱨ ᱥᱮ ᱢᱤᱢᱤᱫ ᱨᱟᱡᱽᱱᱤᱛᱤᱠ ᱯᱟᱨᱴᱤ ᱪᱮᱫ ᱞᱮᱠᱟ ᱠᱚ ᱥᱟᱰᱭᱚᱱᱛᱨᱚᱭᱮᱫᱟ ᱟᱨ ᱯᱩᱸᱡᱤᱯᱟᱹᱛᱤ ᱦᱚᱲ ᱪᱮᱫ ᱞᱮᱠᱟ ᱠᱚ ᱥᱟᱰᱭᱚᱱᱛᱨᱚᱭᱮᱫᱟ, ᱩᱱᱠᱩᱣᱟᱜ ᱠᱟᱛᱷᱟᱧ ᱞᱟᱹᱭ ᱯᱮ ᱠᱟᱱᱟ᱾ ᱟᱹᱫᱤᱵᱟᱹᱥᱤ ᱥᱚᱢᱟᱡᱽ ᱫᱚ ᱵᱩᱴᱟᱹ ᱠᱷᱚᱱ ᱜᱮ ᱢᱮᱴᱟᱣ ᱢᱟᱨᱟᱣ ᱞᱟᱹᱜᱤᱫ ᱞᱟᱹᱴᱩ ᱞᱟᱹᱴᱩ ᱯᱩᱸᱡᱤᱯᱟᱹᱛᱤ ᱟᱨ ᱨᱟᱡᱽᱱᱤᱛᱤᱠ ᱯᱟᱨᱴᱤᱣᱟᱜ ᱢᱟᱥᱴᱟᱨ ᱢᱟᱭᱤᱱᱰ ᱯᱞᱟᱱ ᱠᱟᱱᱟ᱾ 99% ᱟᱹᱛᱩ ᱨᱮᱱᱟᱜ ᱠᱞᱟᱵᱽ ᱱᱮᱛᱟ ᱥᱟᱶ ᱡᱚᱲᱟᱣ ᱢᱮᱱᱟᱜᱼᱟ ᱟᱨ ᱯᱟᱨᱴᱤ ᱠᱚᱫᱚ ᱯᱩᱸᱡᱤᱯᱟᱹᱛᱤ ᱠᱳᱢᱯᱟᱱᱤ ᱥᱟᱶ ᱡᱚᱲᱟᱣ ᱢᱮᱱᱟᱜ ᱛᱟᱠᱚᱣᱟ᱾ ᱟᱨ ᱞᱟᱹᱴᱩ ᱞᱟᱹᱴᱩ ᱯᱩᱸᱡᱤᱯᱟᱹᱛᱤ ᱦᱚᱲ ᱫᱚ ᱟᱹᱫᱤᱵᱟᱹᱥᱤ ᱠᱚᱣᱟᱜ ᱡᱚᱞ ᱡᱚᱝᱜᱚᱞ ᱡᱟᱹᱢᱤᱱ ᱟᱨ ᱦᱚᱠ ᱟᱹᱭᱫᱟᱹᱨᱤ ᱠᱷᱚᱱ ᱡᱚᱵᱨᱟᱱ ᱠᱚ ᱞᱟᱜᱟᱭᱮᱫ ᱠᱚᱣᱟ᱾ ᱯᱷᱩᱴᱵᱚᱞ ᱠᱷᱮᱞᱟ, ᱢᱮᱞᱟ ᱴᱷᱮᱞᱟ, ᱡᱟᱛᱨᱟ, ᱰᱨᱟᱢᱟ, ᱚᱨᱠᱮᱥᱴᱨᱟ, ᱱᱟᱭᱤᱴ ᱯᱨᱳᱜᱨᱟᱢ, ᱪᱷᱟᱹᱯᱨᱤ ᱰᱟᱱᱥ, ᱰᱤᱡᱮ ᱰᱟᱱᱥ ᱟᱨ ᱦᱟᱺᱰᱤ ᱯᱟᱹᱣᱨᱟᱹ ᱞᱮᱠᱟᱱᱟᱜ ᱱᱟᱥᱟ ᱡᱤᱱᱤᱥ ᱨᱮ ᱢᱟᱹᱞᱩᱢ ᱠᱚ ᱛᱟᱦᱮᱱ ᱠᱟᱱᱟ᱾ ᱟᱹᱫᱤᱵᱟᱹᱥᱤ ᱠᱚᱣᱟᱜ ᱫᱚ ᱢᱳᱣᱞᱤᱠ ᱚᱫᱷᱤᱠᱟᱨ ᱠᱷᱚᱡ ᱦᱚᱸ ᱣᱟᱧᱪᱤᱛ ᱜᱮᱭᱟ ᱠᱚ᱾ ᱟᱨ ᱟᱹᱫᱤᱵᱟᱹᱥᱤ ᱫᱚ ᱵᱩᱴᱟᱹ ᱠᱷᱚᱱ ᱢᱮᱴᱟᱣ ᱠᱚ ᱨᱮᱱᱟᱜ ᱢᱟᱨᱟᱝ ᱯᱚᱱᱛᱷᱟ ᱦᱚᱸ ᱠᱟᱱᱟ᱾ ᱱᱚᱣᱟ ᱠᱚᱨᱮ ᱡᱚᱛᱚ ᱠᱷᱚᱱ ᱡᱟᱹᱥᱛᱤ ᱟᱹᱫᱤᱵᱟᱹᱥᱤ ᱢᱟᱹᱭ ᱵᱤᱴᱤ ᱥᱟᱶ ᱜᱮ ᱨᱮᱯ, ᱥᱳᱥᱚᱱ, ᱚᱱᱭᱟᱭ, ᱚᱛᱛᱟᱪᱟᱨ ᱦᱩᱭᱩᱜ ᱠᱟᱱᱟ᱾ ᱢᱟ ᱛᱚᱵᱮ ᱮᱵᱷᱮᱱᱚᱜ ᱯᱮ ᱟᱹᱫᱤᱵᱟᱹᱥᱤ ᱠᱚ᱾ ᱚᱱᱟ ᱤᱭᱟᱹᱛᱮ ᱞᱟᱥᱴ ᱨᱮᱧ ᱢᱮᱱᱟ, ᱦᱮᱸᱥᱟᱜ ᱥᱟᱠᱟᱢ ᱩᱞᱟᱹᱴ ᱯᱟᱞᱟᱴ, ᱢᱟᱱᱣᱟ ᱦᱚᱯᱚᱱ ᱛᱟᱦᱟᱲ ᱵᱤᱦᱟᱹᱲ᱾